ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶᱛᱟ ᱥᱟᱶ ᱡᱚᱯᱲᱟᱣ ᱟᱠᱟᱱ ᱥᱟᱢᱮᱞᱟᱭ ᱠᱷᱚᱵᱚᱨ ᱠᱚ᱾ ᱩᱛᱛᱚᱨ ᱫᱤᱱᱟᱡᱽᱯᱩᱨ ᱡᱮᱞᱟ ᱨᱟᱭᱜᱚᱸᱡᱽ ᱨᱮᱱᱟᱜ ᱥᱳᱦᱟᱨᱩᱭ ᱢᱳᱲ ᱨᱮ ᱢᱤᱫᱴᱟᱝ ᱟᱹᱫᱤᱵᱟᱹᱥᱤ ᱜᱷᱟᱨᱚᱸᱡᱽ ᱟᱹᱰᱤ ᱠᱚᱥᱴᱚ ᱛᱮ ᱡᱤᱭᱚᱱ ᱠᱚ ᱠᱷᱟᱸᱰᱟᱣ ᱮᱫᱟ᱾ ᱵᱟᱨᱭᱟ ᱠᱩᱲᱤ ᱜᱤᱫᱽᱨᱟᱹ ᱦᱟᱛᱮ ᱟᱹᱰᱤ ᱜᱮ ᱮᱴᱠᱮᱴᱚᱬᱮ ᱛᱟᱞᱟᱛᱮ ᱡᱤᱭᱚᱱᱮ ᱠᱷᱟᱸᱰᱟᱣ ᱮᱫᱟ 56 ᱥᱮᱨᱢᱟ ᱩᱢᱮᱨ ᱨᱮᱱ ᱵᱟᱦᱟᱢᱚᱱᱤ ᱦᱮᱢᱵᱨᱚᱢ᱾ ᱵᱟᱦᱟᱢᱚᱱᱤ ᱫᱚ ᱵᱟᱨᱭᱟ ᱡᱟᱸᱜᱟ ᱨᱮ ᱜᱳᱫ ᱦᱩᱭ ᱠᱟᱣᱫᱮᱭᱟ, ᱢᱮᱱᱠᱷᱟᱱ ᱠᱟᱹᱣᱰᱤ ᱟᱱᱟᱴ ᱠᱷᱟᱹᱛᱤᱨ ᱛᱮ ᱛᱤᱠᱪᱷᱟᱹ ᱦᱚᱸ ᱵᱟᱭ ᱛᱤᱠᱪᱷᱟᱹ ᱫᱟᱲᱮᱭᱟᱜ ᱠᱟᱱᱟ᱾ ᱟᱨ ᱚᱱᱟ ᱠᱷᱟᱹᱛᱤᱨ ᱟᱡᱨᱮᱱ ᱵᱟᱨᱭᱟ ᱠᱩᱲᱤ ᱜᱤᱫᱽᱨᱟᱹ ᱟᱛᱮ ᱟᱹᱰᱤ ᱟᱱᱟᱴ ᱛᱟᱞᱟᱨᱮ ᱫᱤᱱ ᱯᱟᱨᱚᱢᱚᱜ ᱠᱟᱱ ᱛᱟᱠᱚᱣᱟ᱾ ᱯᱚᱧᱪᱟᱭᱮᱛ ᱨᱮᱦᱚᱸ ᱱᱚᱣᱟ ᱤᱫᱤ ᱠᱟᱛᱮ ᱵᱟᱰᱟᱭ ᱦᱚᱪᱚ ᱟᱠᱟᱫ ᱠᱚᱣᱟ ᱠᱚ ᱛᱷᱟᱹᱱᱤᱛ ᱦᱚᱲ ᱠᱚ, ᱢᱮᱱᱠᱷᱟᱱ ᱚᱸᱰᱮ ᱠᱷᱚᱱ ᱦᱚᱸ ᱡᱟᱦᱟᱱ ᱜᱚᱲᱚ ᱥᱚᱯᱚᱦᱚᱫ ᱵᱟᱝ ᱠᱚ ᱧᱟᱢ ᱟᱠᱟᱫᱟ᱾ ᱱᱤᱛ ᱛᱷᱟᱹᱱᱤᱛ ᱦᱚᱲ ᱠᱚᱣᱟᱜ ᱟᱨᱫᱟᱥ, ᱡᱩᱫᱤ ᱡᱟᱦᱟᱸᱭ ᱥᱟᱶᱛᱟ ᱥᱩᱥᱟᱹᱨᱤᱭᱟᱹ ᱜᱟᱶᱛᱟ ᱥᱮ ᱥᱚᱨᱠᱟᱨ ᱯᱟᱦᱴᱟ ᱠᱷᱚᱱ ᱡᱟᱦᱟᱱ ᱜᱚᱲᱚ ᱥᱚᱯᱚᱦᱚᱫ ᱠᱚ ᱧᱟᱢ ᱠᱮᱭᱟ, ᱛᱚᱵᱮ ᱠᱷᱟᱱ ᱟᱹᱰᱤ ᱜᱮ ᱱᱟᱯᱟᱭ ᱠᱚᱜᱼᱟ᱾ ᱠᱤᱪᱷᱩ ᱥᱮᱨᱢᱟ ᱢᱟᱲᱟᱝ ᱵᱟᱦᱟᱢᱚᱱᱤ ᱦᱮᱢᱵᱨᱚᱢ ᱨᱮᱱ ᱡᱟᱶᱟᱭ ᱫᱚᱭ ᱜᱚᱡ ᱜᱩᱨ ᱟᱠᱟᱱᱟ᱾ ᱩᱱᱤ ᱫᱚ ᱥᱟᱭᱠᱮᱞ ᱢᱤᱥᱛᱨᱤᱭ ᱛᱟᱦᱮᱸ ᱠᱟᱱᱟ᱾ ᱟᱡ ᱨᱮᱱ ᱵᱟᱨᱭᱟ ᱠᱩᱲᱤ ᱜᱤᱫᱽᱨᱟᱹ ᱢᱩᱫᱽᱨᱮ ᱢᱤᱫᱴᱟᱝ ᱫᱚ ᱱᱤᱭᱟᱹ ᱫᱷᱟᱣ 12 ᱪᱟᱱᱟᱪ ᱨᱮ ᱯᱟᱲᱦᱟᱜ ᱠᱟᱱᱟᱭ᱾ ᱩᱱᱤᱭᱟᱜ ᱧᱩᱛᱩᱢ ᱫᱚ ᱵᱟᱥᱚᱱᱛᱤ ᱵᱮᱥᱨᱟ ᱟᱨ ᱢᱤᱫ ᱦᱚᱲ ᱫᱚ ᱡᱷᱩᱢᱟ ᱵᱮᱥᱨᱟ, 9 ᱪᱟᱱᱟᱪ ᱨᱮ ᱯᱟᱲᱦᱟᱜ ᱠᱟᱱᱟᱭ᱾ ᱩᱱᱠᱤᱱ ᱵᱟᱱᱟ ᱦᱚᱲ ᱥᱩᱵᱷᱟᱥᱜᱚᱸᱡᱽ ᱵᱟᱞᱤᱠᱟ ᱵᱤᱫᱽᱫᱟᱞᱚᱭ ᱨᱮᱠᱤᱱ ᱯᱟᱲᱦᱟᱜ ᱠᱟᱱᱟ᱾ তো মার মুখে শুনেছি অনেক দিন আগে মানে হোঁচট না কি খেয়েছিল, তখন থেকে আস্তে আস্তে ফুলে গেছে। ডাক্তার দেখাইছিল? ডাক্তার মায় দেখাইছিল রায়গঞ্জে। কি বলেছিল? কলকাতা যেতে বলেছিল। যেতে পারোনি কেন? যেতে পারিনি, বাবা তো অনেক দিনে মারা গেছেন, আর আমরা তো নিয়ে যেতে পারছি না। তুমি কোন ক্লাসে পড়ো? ক্লাস 12-এ। তোমার বোন? ক্লাস 9-এ। কিভাবে করো পড়াশোনা, চালাও সংসার? হ্যাঁ। রেশনের চাল দিয়ে কি সংসার চলে? হ্যাঁ, ওগুলো দিয়েই চলছে। আর কিভাবে চলছে? মাঝখানে হলো চালাতে পারবে? পড়াশোনা তো চাচ্ছি যে আরও করতে, দেখি কতদূর যাওয়া যায়। এভাবে সাহায্য করলে তো ভালো হয়, যেহেতু আমরা তো আর টিউশন এগুলো ছাড়া তো আর পড়তে পারবো না এখন, স্কুলও বন্ধ। স্কুল খোলা থাকলে তবুও অসুবিধা হতো না। চাইছি যে সব দিক থেকে যাতে একটু সাহায্য করলে ভালো হয়। সরকারের কাছে এটাই আবেদন। হ্যাঁ। ᱵᱟᱦᱟᱢᱚᱱᱤ ᱨᱮᱱ ᱢᱤᱫᱴᱟᱝ ᱠᱚᱲᱟ ᱜᱤᱫᱟᱹᱨ ᱦᱚᱸ ᱢᱮᱱᱟᱭᱟ᱾ ᱩᱱᱤ ᱫᱚ ᱜᱟᱹᱰᱤ ᱨᱮ ᱰᱨᱟᱭᱵᱷᱟᱨᱤ ᱜᱮᱭᱟᱭ, ᱢᱮᱱᱠᱷᱟᱱ ᱩᱱᱤ ᱫᱚ ᱟᱹᱰᱤ ᱫᱤᱱ ᱢᱟᱲᱟᱝ ᱨᱮᱜᱮ ᱚᱲᱟᱜ ᱵᱟᱹᱜᱤ ᱠᱟᱛᱮ ᱮᱴᱟᱜ ᱨᱮᱭ ᱛᱟᱦᱮᱱ ᱜᱮᱭᱟ᱾ ᱵᱟᱨᱭᱟ ᱠᱩᱲᱤ ᱜᱤᱫᱟᱹᱨ ᱟᱛᱮ ᱱᱤᱛ ᱵᱟᱦᱟᱢᱚᱱᱤ ᱟᱹᱰᱤ ᱟᱱᱟᱴ ᱛᱟᱞᱟᱛᱮ ᱫᱤᱱᱮ ᱠᱷᱟᱸᱰᱟᱣ ᱮᱫᱟ᱾ ᱩᱱᱠᱤᱱᱟᱜ ᱜᱷᱟᱨᱚᱸᱡᱽ ᱨᱮ ᱠᱟᱹᱣᱰᱤ ᱟᱨᱡᱟᱣ ᱨᱮᱱ ᱢᱤᱫ ᱦᱚᱲ ᱦᱚᱸ ᱵᱟᱹᱱᱩᱜ ᱠᱚᱣᱟ᱾ ᱞᱟᱹᱭ ᱜᱟᱱᱚᱜᱼᱟ, ᱫᱤᱱ ᱜᱮ ᱢᱤᱫ ᱵᱮᱲᱟ ᱴᱷᱤᱠ ᱥᱟᱺᱦᱤᱡ ᱡᱚᱢ ᱵᱟᱝ ᱠᱚ ᱧᱟᱢ ᱮᱫᱟ ᱟᱨ ᱯᱟᱲᱦᱟᱣ ᱨᱮᱱᱟᱜ ᱠᱷᱚᱨᱚᱪ ᱢᱟ ᱟᱹᱰᱤ ᱥᱟᱺᱜᱤᱧ ᱨᱮᱱᱟᱜ ᱠᱟᱛᱷᱟ᱾ ᱟᱨ ᱱᱚᱛᱮ ᱫᱤᱱ ᱫᱤᱱ ᱵᱟᱦᱟᱢᱚᱱᱤᱭᱟᱜ ᱡᱟᱸᱜᱟ ᱨᱮᱱᱟᱜ ᱜᱚᱫ ᱵᱟᱹᱲᱛᱤ ᱨᱮᱜᱮ ᱢᱮᱱᱟᱜᱼᱟ᱾ এটা কি যে লাগে গেল নখের মধ্যে অনেক দিনে, মোটামুটি হইল 25-30 বছর হয়ে যায়। ডাক্তার দেখাননি? দেখাইছি, হয় নাই। কোথায় কোথায় গেছিলেন? এই রায়গঞ্জে দেখাইছিলাম হাসপাতালে দুই। কি বলছে ডাক্তার? বলে কি যে এসে যেতে হবে কলকাতায়, এখানে হবে না, কলকাতায় গিয়ে অপারেশন করতে হবে। যান নাই কেন? যাই নাই পয়সার অভাবে। হ্যাঁ, তো কিভাবে সংসার চলে আপনার? এখন যেটুক, আগে তো রেশনের এক ছেলেটা ছিল পাশে, ও চালাচ্ছিল। আর এখন তো যেটুক সাহায্য পাচ্ছি, পাইলাম, ওটা দিয়ে এখন মোটামুটি চললাম আর কি। ᱵᱟᱦᱟᱢᱚᱱᱤᱭᱟᱜ ᱞᱟᱹᱭ, ᱯᱨᱟᱭ 25 ᱥᱮᱨᱢᱟ ᱟᱡ ᱫᱚ ᱱᱚᱣᱟ ᱨᱳᱜᱽ ᱨᱮ ᱯᱟᱲᱟᱣ ᱟᱠᱟᱱᱟᱭ᱾ ᱱᱚᱰᱮ ᱨᱮᱱ ᱰᱚᱠᱴᱚᱨ ᱠᱚᱠᱚ ᱞᱟᱹᱭ ᱟᱠᱟᱫᱟ, ᱵᱟᱦᱨᱮ ᱪᱟᱞᱟᱣ ᱠᱟᱛᱮ ᱛᱤᱠᱪᱷᱟᱹ ᱦᱩᱭᱩᱜᱼᱟ, ᱢᱮᱱᱠᱷᱟᱱ ᱵᱟᱦᱨᱮ ᱪᱟᱞᱟᱣ ᱨᱮᱱᱟᱜ ᱠᱟᱹᱣᱰᱤ ᱵᱟᱹᱱᱩᱜᱼᱟ᱾ ᱟᱨ ᱱᱤᱛ ᱢᱟ ᱢᱤᱫ ᱵᱮᱲᱟ ᱡᱚᱢᱟᱜ ᱡᱚᱜᱟᱲ ᱛᱮᱜᱮ ᱫᱤᱱ ᱯᱟᱨᱚᱢᱚᱜ ᱠᱟᱱᱟ᱾ ᱚᱱᱟ ᱟᱛᱳ ᱨᱮᱱ ᱢᱤᱫ ᱢᱟᱪᱮᱫᱟᱜ ᱞᱟᱹᱭ, ᱚᱲᱟᱜ ᱚᱲᱟᱜ ᱥᱟᱨᱵᱷᱮ ᱪᱟᱞᱟᱣ ᱠᱟᱛᱮ ᱩᱱᱠᱩᱣᱟᱜ ᱱᱚᱣᱟ ᱮᱴᱠᱮᱴᱚᱬᱮ ᱨᱮᱱᱟᱜ ᱠᱟᱛᱷᱟ ᱥᱟᱢᱟᱝ ᱨᱮ ᱦᱮᱡ ᱟᱠᱟᱱᱟ᱾ ᱯᱟᱨᱴᱤ ᱯᱟᱥᱴᱟ ᱠᱷᱚᱱ ᱟᱹᱰᱤ ᱫᱤᱱ ᱢᱟᱲᱟᱝ ᱢᱤᱫᱴᱟᱝ ᱚᱲᱟᱜ ᱠᱚ ᱵᱮᱱᱟᱣ ᱟᱠᱟᱫ ᱠᱚ ᱛᱟᱦᱮᱸᱫ᱾ ᱚᱱᱟ ᱚᱲᱟᱜ ᱨᱮᱜᱮ ᱩᱱᱠᱩ ᱫᱚ ᱨᱮᱸᱜᱮᱡ ᱛᱮ ᱟᱠᱚᱣᱟᱜ ᱫᱤᱱ ᱠᱚ ᱠᱷᱟᱸᱰᱟᱣ ᱮᱫᱟ᱾ ᱵᱟᱦᱟᱢᱚᱱᱤ ᱛᱤᱠᱪᱷᱟᱹ ᱞᱟᱹᱜᱤᱫ ᱟᱹᱰᱤ ᱟᱭᱢᱟ ᱴᱷᱟᱶ ᱨᱮᱭ ᱫᱟᱬᱟ ᱟᱠᱟᱫ ᱨᱮᱦᱚᱸ ᱡᱟᱦᱟᱱ ᱜᱚᱲᱚ ᱥᱚᱯᱚᱦᱚᱫ ᱵᱟᱭ ᱧᱟᱢ ᱟᱠᱟᱫᱟ᱾ 8 ᱱᱚᱢᱵᱚᱨ ᱵᱟᱦᱤᱱ ᱯᱚᱧᱪᱟᱭᱮᱛ ᱨᱮᱱ ᱥᱚᱫᱚᱥᱥᱚ ᱯᱨᱚᱫᱷᱟᱱ ᱢᱩᱨᱢᱩ ᱞᱟᱹᱭ ᱟᱠᱟᱫᱟᱭ, ᱟᱡ ᱚᱱᱟ ᱜᱷᱟᱨᱚᱸᱡᱽ ᱜᱚᱲᱚ ᱥᱚᱯᱚᱦᱚᱫ ᱞᱟᱹᱜᱤᱫ ᱟᱹᱰᱤ ᱫᱷᱟᱣ ᱨᱟᱭᱜᱚᱸᱡᱽ ᱵᱞᱚᱠ ᱨᱮ ᱪᱟᱞᱟᱣ ᱟᱠᱟᱱᱟᱭ, ᱢᱮᱱᱠᱷᱟᱱ ᱱᱤᱛ ᱦᱟᱹᱵᱤᱡ ᱜᱚᱲᱚ ᱵᱟᱝ ᱧᱟᱢ ᱟᱠᱟᱱᱟ᱾ আমরা ব্যক্তিগতভাবে অনেক চেষ্টা করেছি, তখন তো মেম্বার ছিলাম না, এখন মেম্বার হওয়ার পরে একটা ঘর দিয়েছি। হ্যাঁ, এখন পঞ্চায়েত এই রেশন যা পাচ্ছে, পঞ্চায়েত থেকে আমি ব্যবস্থা করতে পারিনি, তবে চাইছি একদিন বিডিওর কাছে নিয়ে যাব। ওদের তো আমি প্রধানের সাথেও কথা বলবো কিংবা বিডিওর কাছেও নিয়ে যাব। ᱟᱨ ᱱᱤᱛ ᱵᱟᱦᱟᱢᱚᱱᱤ ᱟᱨ ᱟᱡ ᱨᱮᱱ ᱵᱟᱨᱭᱟ ᱠᱩᱲᱤ ᱜᱤᱫᱽᱨᱟᱹ ᱠᱚᱭᱚᱜ ᱦᱚᱨ ᱨᱮ ᱢᱮᱱᱟᱜ ᱠᱚᱣᱟ ᱥᱚᱨᱠᱟᱨᱤ ᱜᱚᱲᱚ ᱥᱚᱯᱚᱦᱚᱫ ᱨᱮᱱᱟᱜ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱤᱛ ᱵᱚᱱ ᱧᱮᱞ ᱞᱮᱜᱮ ᱛᱮᱦᱮᱧᱟᱜ ᱮᱴᱟᱜ ᱠᱷᱚᱵᱚᱨ᱾ ᱨᱟᱭᱜᱚᱸᱡᱽ ᱟᱥᱮᱠᱟ ᱴᱟᱣᱩᱱ ᱠᱚᱢᱤᱴᱤ ᱯᱟᱦᱴᱟ ᱠᱷᱚᱱ 9 ᱟᱜᱚᱥᱴ ᱦᱤᱞᱳᱜ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱵᱟᱛᱟᱣ ᱞᱟᱹᱜᱤᱫ ᱛᱮ ᱢᱤᱫᱴᱟᱝ ᱫᱩᱯᱲᱩᱵ ᱠᱚ ᱫᱚᱦᱚ ᱞᱮᱫᱟ ᱨᱟᱭᱜᱚᱸᱡᱽ ᱵᱚᱜᱨᱟᱢ ᱥᱟᱱᱛᱟᱲ ᱴᱚᱞᱟ ᱨᱮ᱾ ᱱᱚᱣᱟ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ ᱩᱛᱛᱚᱨ ᱫᱤᱱᱟᱡᱽᱯᱩᱨ ᱟᱥᱮᱠᱟ ᱨᱮᱱ ᱮᱰᱵᱷᱟᱭᱥᱟᱨ ᱢᱟᱱᱚᱛᱟᱱ ᱜᱳᱯᱟᱞ ᱢᱩᱨᱢᱩ ᱜᱚᱢᱠᱮ᱾ ᱚᱱᱟ ᱫᱩᱯᱲᱩᱵ ᱨᱮᱠᱚ ᱴᱷᱟᱹᱣᱠᱟᱹ ᱜᱚᱴᱟ ᱠᱮᱫᱟ ᱡᱮ ᱱᱤᱭᱟᱹ ᱫᱷᱟᱣ 9 ᱟᱜᱚᱥᱴ ᱦᱤᱞᱳᱜ ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣᱟ ᱦᱮᱢᱛᱟᱵᱟᱫᱽ ᱛᱷᱟᱱᱟ ᱰᱟᱹᱦᱤ ᱨᱮ᱾ ᱚᱱᱟ ᱛᱟᱭᱚᱢ ᱨᱟᱭᱜᱚᱸᱡᱽ ᱟᱥᱮᱠᱟ ᱴᱟᱣᱩᱱ ᱠᱚᱢᱤᱴᱤ ᱟᱨ ᱨᱟᱭᱜᱚᱸᱡᱽ ᱥᱮᱞ ᱠᱚᱢᱤᱴᱤ ᱨᱮᱱ ᱜᱟᱹᱠᱷᱩᱲᱤᱭᱟᱹ ᱜᱚᱢᱠᱮ ᱠᱚ ᱩᱛᱛᱚᱨ ᱫᱤᱱᱟᱡᱽᱯᱩᱨ ᱡᱮᱞᱟ ᱨᱮᱱ ᱯᱤᱳ ᱠᱟᱢ ᱥᱟᱶᱛᱮ ᱧᱟᱯᱟᱢ ᱠᱟᱛᱮ ᱵᱤᱥᱥᱚ ᱟᱹᱫᱤᱵᱟᱹᱥᱤ ᱫᱤᱵᱚᱥ ᱤᱫᱤ ᱠᱟᱛᱮ ᱜᱟᱯᱟᱞᱢᱟᱨᱟᱣ ᱠᱮᱫᱟ ᱠᱚ᱾ ᱵᱤᱥᱥᱚ ᱟᱹᱫᱤᱵᱟᱹᱥᱤ ᱫᱤᱵᱚᱥ ᱦᱤᱞᱳᱜ ᱦᱮᱢᱛᱟᱵᱟᱫᱽ ᱛᱷᱚᱱᱚᱛ ᱰᱟᱹᱦᱤ ᱨᱮ ᱥᱮᱴᱮᱨ ᱛᱟᱦᱮᱱ ᱨᱮᱱᱟᱜ ᱠᱟᱛᱷᱟ ᱦᱚᱸᱠᱚ ᱞᱟᱹᱭ ᱛᱚᱨᱟ ᱟᱠᱟᱫᱟ᱾ ᱟᱨ ᱱᱤᱭᱟᱹ ᱫᱷᱟᱣ ᱵᱤᱥᱥᱚ ᱟᱹᱫᱤᱵᱟᱹᱥᱤ ᱫᱤᱵᱚᱥ ᱨᱮ ᱪᱤᱨ ᱦᱮᱯᱨᱟᱣ ᱥᱟᱶᱛᱮ ᱛᱟᱦᱮᱱ ᱠᱟᱱᱟ ᱠᱚ ᱠᱚᱲᱟ ᱠᱩᱲᱤᱭᱟᱜ ᱵᱮᱡᱷᱟ ᱛᱩᱯᱩᱧ ᱦᱮᱯᱨᱟᱣ ᱦᱚᱸ ᱛᱟᱦᱮᱱ ᱠᱟᱱᱟ᱾ ᱱᱚᱣᱟ ᱠᱟᱛᱷᱟ ᱞᱟᱹᱭ ᱟᱠᱟᱫᱟ ᱠᱚ ᱨᱟᱭᱜᱚᱸᱡᱽ ᱟᱥᱮᱠᱟ ᱴᱟᱣᱩᱱ ᱠᱚᱢᱤᱴᱤ ᱨᱮᱱ ᱠᱟᱹᱢᱤᱭᱟᱹᱨ ᱠᱚ᱾ ᱚᱱᱟᱛᱮ ᱠᱳᱞᱠᱟᱛᱟ ᱨᱮᱱᱟᱜ ᱟᱹᱰᱤ ᱢᱟᱨᱟᱝ ᱢᱤᱫᱴᱟᱝ ᱫᱟᱬᱟᱱ ᱴᱷᱟᱶ ᱤᱠᱳ ᱯᱟᱨᱠ᱾ ᱡᱟᱣ ᱥᱮᱨᱢᱟ ᱜᱮ ᱱᱚᱰᱮ ᱥᱟᱭ ᱜᱮᱥᱟᱭ ᱦᱚᱲ ᱫᱟᱬᱟᱱ ᱠᱚ ᱪᱟᱞᱟᱜᱼᱟ᱾ ᱤᱠᱳ ᱯᱟᱨᱠ ᱨᱮ ᱟᱹᱰᱤ ᱞᱮᱠᱟᱱ ᱧᱮᱞ ᱡᱚᱝ ᱫᱩᱨᱤᱵᱽ ᱠᱚ ᱢᱮᱱᱟᱜᱼᱟ᱾ ᱟᱨ ᱚᱱᱠᱟ ᱜᱮ ᱤᱠᱳ ᱯᱟᱨᱠ ᱨᱮ ᱢᱤᱫᱴᱟᱝ ᱟᱹᱛᱩ ᱴᱚᱞᱟ ᱞᱮᱠᱟᱱ ᱢᱚᱰᱮᱞ ᱦᱚᱸᱠᱚ ᱵᱮᱱᱟᱣ ᱟᱠᱟᱫᱟ᱾ ᱟᱨ ᱱᱚᱣᱟ ᱟᱹᱛᱩ ᱨᱮ ᱫᱷᱟᱢᱥᱟ ᱢᱟᱫᱚᱞ ᱧᱩᱛᱩᱢᱟᱱ ᱢᱤᱫᱴᱟᱝ ᱨᱮᱥᱴᱩᱨᱮᱱᱴ ᱦᱚᱸᱠᱚ ᱵᱮᱱᱟᱣ ᱟᱠᱟᱫᱟ, ᱡᱟᱦᱟᱸ ᱨᱮ ᱧᱟᱢᱚᱜ ᱠᱟᱱᱟ ᱟᱹᱫᱤᱵᱟᱹᱥᱤ ᱠᱚᱣᱟᱜ ᱡᱚᱢᱟᱜ ᱧᱩᱣᱟᱜ᱾ ᱟᱹᱰᱤ ᱟᱭᱢᱟ ᱦᱚᱲ ᱜᱮ ᱢᱮᱱᱟᱜ ᱠᱚᱣᱟ ᱡᱟᱦᱟᱸᱭ ᱠᱚᱫᱚ ᱥᱟᱦᱟᱨ ᱵᱟᱡᱟᱨ ᱨᱮᱠᱚ ᱛᱟᱦᱮᱱᱟ, ᱩᱱᱠᱩ ᱟᱹᱛᱩ ᱴᱚᱞᱟ ᱵᱟᱨᱮᱛᱮ ᱪᱮᱫ ᱦᱚᱸ ᱵᱟᱝ ᱠᱚ ᱵᱟᱰᱟᱭᱟ᱾ ᱩᱱᱠᱩ ᱴᱷᱮᱱ ᱟᱹᱛᱩ ᱴᱚᱞᱟ ᱨᱮᱱᱟᱜ ᱪᱮᱦᱨᱟ ᱨᱩᱯ ᱩᱫᱩᱜ ᱥᱚᱫᱚᱨ ᱨᱮᱱᱟᱜ ᱟᱹᱰᱤ ᱱᱟᱯᱟᱭ ᱢᱤᱫᱴᱟᱝ ᱠᱩᱨᱩᱢᱩᱴᱩ ᱠᱟᱱᱟ ᱱᱚᱣᱟ ᱫᱚ ᱳᱭᱮᱥᱴ ᱵᱮᱝᱜᱚᱞ ᱥᱚᱨᱠᱟᱨ ᱯᱟᱦᱴᱟ ᱠᱷᱚᱱ᱾ ᱤᱠᱳ ᱯᱟᱨᱠ ᱨᱮᱱᱟᱜ ᱱᱚᱣᱟ ᱢᱚᱰᱮᱞ ᱟᱹᱛᱩ ᱨᱮᱱᱟᱜ ᱧᱩᱛᱩᱢ ᱫᱚ ᱤᱠᱳ ᱟᱨᱵᱟᱱ ᱵᱷᱤᱞᱮᱡᱽ᱾ ᱱᱚᱣᱟ ᱫᱚ ᱢᱤᱫᱴᱟᱝ ᱯᱤᱠᱱᱤᱠ ᱥᱯᱚᱴ ᱠᱟᱱᱟ᱾ ᱚᱸᱰᱮ ᱟᱹᱛᱩ ᱴᱚᱞᱟ ᱨᱮᱱᱟᱜ ᱦᱟᱥᱟ ᱚᱲᱟᱜ ᱟᱨ ᱵᱷᱤᱛ ᱠᱚᱨᱮ ᱟᱹᱰᱤ ᱞᱮᱠᱟᱱ ᱪᱤᱛᱟᱹᱨ ᱠᱚ ᱵᱮᱱᱟᱣ ᱟᱠᱟᱫᱟ, ᱡᱟᱦᱟᱸ ᱨᱮᱫᱚ ᱟᱹᱫᱤᱵᱟᱹᱥᱤ ᱟᱹᱛᱩ ᱠᱚᱨᱮᱱᱟᱜ ᱩᱯᱨᱩᱢ ᱧᱮᱞᱚᱜ ᱠᱟᱱᱟ᱾ ᱚᱸᱰᱮ ᱱᱚᱣᱟ ᱠᱚᱨᱮᱱᱟᱜ ᱪᱤᱛᱟᱹᱨ ᱦᱚᱸ ᱢᱮᱱᱟᱜᱼᱟ ᱡᱮ ᱪᱮᱫ ᱞᱮᱠᱟᱛᱮ ᱦᱩᱲᱩ ᱠᱚ ᱪᱟᱥᱟ, ᱜᱩᱦᱩᱢ ᱠᱚ ᱪᱟᱥᱟ, ᱪᱟᱥᱵᱟᱥ ᱤᱫᱤ ᱠᱟᱛᱮ ᱟᱨᱦᱚᱸ ᱟᱹᱰᱤ ᱞᱮᱠᱟᱱ ᱠᱟᱛᱷᱟ ᱠᱚ᱾ ᱥᱟᱶᱛᱮ ᱟᱨᱦᱚᱸ ᱟᱹᱰᱤ ᱠᱤᱪᱷᱤ ᱜᱮ ᱢᱮᱱᱟᱜᱼᱟ ᱱᱚᱰᱮ ᱧᱮᱞ ᱡᱚᱝ ᱞᱮᱠᱟ᱾ ᱥᱟᱦᱟᱨ ᱵᱟᱡᱟᱨ ᱠᱚᱨᱮᱱ ᱦᱚᱲ ᱥᱩᱯᱟᱨ ᱢᱟᱨᱠᱮᱴ ᱨᱮ ᱧᱟᱢᱚᱜ ᱠᱟᱱ ᱥᱟᱱᱟᱢ ᱠᱤᱪᱷᱤ ᱜᱮᱠᱚ ᱡᱚᱢ ᱟᱠᱟᱫᱟ, ᱢᱮᱱᱠᱷᱟᱱ ᱟᱹᱛᱩ ᱴᱚᱞᱟ ᱨᱮᱱᱟᱜ ᱥᱮ ᱟᱹᱫᱤᱵᱟᱹᱥᱤ ᱠᱚᱣᱟᱜ ᱡᱚᱢ ᱧᱩ ᱤᱫᱤ ᱠᱟᱛᱮ ᱩᱱᱠᱩ ᱪᱮᱫ ᱦᱚᱸ ᱵᱟᱠᱚ ᱵᱟᱰᱟᱭᱟ᱾ ᱟᱨ ᱚᱱᱟ ᱠᱷᱟᱹᱛᱤᱨ ᱜᱮ ᱤᱠᱳ ᱟᱨᱵᱟᱱ ᱵᱷᱤᱞᱮᱡᱽ ᱨᱮ ᱫᱷᱟᱢᱥᱟ ᱢᱟᱫᱚᱞ ᱧᱩᱛᱩᱢ ᱛᱮ ᱢᱤᱫ ᱨᱮᱥᱴᱩᱨᱮᱱᱴ ᱦᱚᱸᱠᱚ ᱵᱮᱱᱟᱣ ᱟᱠᱟᱫᱟ᱾ ᱡᱟᱦᱟᱸ ᱨᱮᱫᱚ ᱟᱹᱛᱩ ᱴᱚᱞᱟ ᱨᱮᱱᱟᱜ ᱥᱟᱱᱟᱢ ᱞᱮᱠᱟᱱ ᱡᱚᱢᱟᱜ ᱧᱩᱣᱟᱜ ᱠᱚ ᱧᱟᱢᱚᱜᱼᱟ᱾ ᱫᱤᱥᱚᱢ ᱨᱮᱱ ᱦᱚᱲ ᱠᱚ ᱴᱷᱮᱱ ᱟᱹᱛᱩ ᱴᱚᱞᱟ ᱨᱮᱱᱟᱜ ᱡᱚᱢᱟᱜ ᱠᱚ ᱥᱟᱵ ᱨᱟᱠᱟᱵ ᱞᱟᱹᱜᱤᱫ ᱜᱮ ᱱᱚᱝᱠᱟᱱ ᱯᱟᱹᱣᱲᱤ ᱠᱚ ᱞᱟᱦᱟ ᱟᱠᱟᱫᱟ᱾ ᱱᱚᱣᱟ ᱨᱮᱥᱴᱩᱨᱮᱱᱴ ᱨᱮ ᱟᱹᱫᱤᱵᱟᱹᱥᱤ ᱠᱚᱣᱟᱜ ᱵᱟᱥᱠᱮ ᱫᱟᱠᱟ ᱠᱷᱚᱱ ᱮᱛᱚᱦᱚᱵ ᱠᱟᱛᱮ ᱟᱹᱞᱩ ᱪᱚᱠᱷᱟ, ᱟᱲᱟᱜ ᱛᱤᱠᱤ, ᱥᱟᱱᱟᱢ ᱞᱮᱠᱟᱱ ᱡᱚᱢᱟᱜ ᱜᱮ ᱧᱟᱢᱚᱜᱼᱟ ᱱᱚᱰᱮ᱾ ᱱᱚᱣᱟ ᱤᱠᱳ ᱯᱟᱨᱠ ᱨᱮᱱᱟᱜ ᱟᱨᱵᱟᱱ ᱵᱷᱤᱞᱮᱡᱽ ᱨᱮ ᱥᱚᱱᱤ ᱨᱚᱵᱤᱵᱟᱨ ᱦᱤᱞᱚᱜ ᱦᱚᱲ ᱠᱚᱣᱟᱜ ᱟᱹᱰᱤ ᱡᱟᱹᱥᱛᱤ ᱵᱷᱤᱲ ᱧᱮᱞᱚᱜᱼᱟ᱾ ᱱᱚᱣᱟ ᱨᱮᱥᱴᱩᱨᱮᱱᱴ ᱨᱮ ᱡᱚᱢ ᱞᱟᱹᱜᱤᱫ ᱞᱟᱭᱤᱱ ᱮᱢ ᱞᱟᱜᱟᱣ ᱠᱚᱜᱼᱟ ᱟᱨ ᱥᱟᱦᱟᱨ ᱵᱟᱡᱟᱨ ᱨᱮᱱ ᱦᱚᱲ ᱠᱚ ᱠᱩᱥᱤ ᱥᱟᱞᱟᱜ ᱟᱹᱫᱤᱵᱟᱹᱥᱤ ᱠᱚᱣᱟᱜ ᱡᱚᱢᱟᱜ ᱠᱚ ᱡᱚᱢ ᱮᱫᱟ᱾ ᱱᱤᱛ ᱵᱚᱱ ᱧᱮᱞ ᱞᱮᱜᱮ ᱟᱨᱦᱚᱸ ᱢᱟᱲᱟᱝ ᱥᱮᱱᱟᱜ ᱠᱷᱚᱵᱚᱨ ᱠᱚ᱾ ᱡᱷᱟᱲᱠᱷᱚᱸᱰ ᱯᱚᱱᱚᱛ ᱥᱚᱨᱠᱟᱨ ᱥᱯᱳᱨᱴᱥ ᱠᱳᱴᱟ ᱠᱷᱚᱱ ᱞᱚᱠᱠᱷᱚᱱ ᱦᱟᱸᱥᱫᱟ ᱥᱚᱨᱠᱟᱨᱤ ᱪᱟᱹᱠᱨᱤ ᱮᱢᱟᱫᱮᱭᱟᱭ᱾ ᱪᱟᱹᱠᱨᱤ ᱨᱮᱭᱟᱜ ᱡᱚᱭᱮᱱ ᱞᱮᱴᱟᱨ ᱦᱟᱛᱟᱣ ᱠᱟᱛᱮ ᱚᱲᱟᱜ ᱨᱩᱣᱟᱹᱲ ᱚᱠᱛᱚ ᱟᱹᱛᱩ ᱨᱮᱱ ᱦᱚᱲ ᱠᱚ ᱵᱟᱦᱟ ᱛᱷᱩᱯᱱᱟᱹᱜ ᱪᱟᱞ ᱠᱟᱛᱮ ᱠᱚ ᱟᱛᱟᱝ ᱫᱟᱨᱟᱢ ᱠᱮᱫᱮᱭᱟ᱾ ᱞᱚᱠᱷᱚᱱ ᱦᱟᱸᱥᱫᱟ᱾ ᱱᱤᱛ ᱵᱚᱱ ᱧᱮᱞ ᱞᱮᱜᱮ ᱟᱨᱦᱚᱸ ᱮᱴᱟᱜ ᱠᱷᱚᱵᱚᱨ᱾ ᱢᱚᱭᱩᱨᱵᱷᱚᱸᱡᱽ ᱦᱚᱱᱚᱛ ᱵᱷᱟᱝᱨᱟᱯᱚᱥᱤ ᱢᱩᱞᱩᱠ ᱫᱤᱜᱷᱤ ᱯᱚᱧᱪᱟᱭᱮᱛ ᱢᱟᱲᱠᱚᱪᱟ ᱢᱟᱱᱜᱟᱲ ᱨᱤᱱᱤᱡ ᱡᱷᱟᱲᱠᱷᱚᱸᱰ ᱦᱩᱞᱜᱟᱹᱨᱤᱭᱟᱹ ᱞᱟᱞᱢᱳᱦᱚᱱ ᱢᱩᱨᱢᱩ ᱛᱮᱦᱮᱧ 9 ᱥᱮᱨᱢᱟ ᱩᱢᱮᱨ ᱨᱮ ᱜᱚᱡ ᱜᱩᱨ ᱮᱱᱟᱭ᱾ ᱞᱟᱞᱢᱳᱦᱚᱱ ᱢᱩᱨᱢᱩ ᱫᱚ ᱯᱷᱩᱨᱜᱟᱹᱞ ᱡᱷᱟᱲᱠᱷᱚᱸᱰ ᱵᱮᱱᱟᱣ ᱞᱟᱹᱜᱤᱫ ᱛᱮ ᱦᱩᱞᱥᱟᱹᱭ ᱚᱠᱛᱮ ᱟᱭᱢᱟ ᱫᱷᱟᱣ ᱡᱮᱞ ᱛᱮᱦᱚᱸᱭ ᱪᱟᱞᱟᱣ ᱞᱮᱱ ᱛᱟᱦᱮᱱᱟ᱾ ᱥᱟᱱᱟᱢ ᱡᱷᱟᱲᱠᱷᱚᱸᱰ ᱦᱩᱞᱜᱟᱹᱨᱤᱭᱟᱹ ᱞᱮᱠᱟᱜᱮ ᱞᱟᱞᱢᱳᱦᱚᱱ ᱢᱩᱨᱢᱩᱣᱟᱜ ᱮᱱᱮᱢ ᱦᱚᱸ ᱫᱟᱹᱨᱩᱢ ᱫᱟᱜ ᱜᱮᱭᱟ᱾ ᱦᱩᱞᱜᱟᱹᱨᱤᱭᱟᱹ ᱞᱟᱞᱢᱳᱦᱚᱱ ᱢᱩᱨᱢᱩᱣᱟᱜ ᱢᱩᱪᱟᱹᱫ ᱠᱟᱹᱢᱤ ᱦᱚᱨᱟ ᱟᱠᱚ ᱟᱹᱛᱩ ᱨᱮᱜᱮ ᱦᱩᱭ ᱥᱟᱹᱛ ᱟᱠᱟᱱᱟ᱾ ᱱᱚᱣᱟ ᱢᱩᱪᱟᱹᱫ ᱠᱟᱹᱢᱤ ᱦᱚᱨᱟ ᱨᱮ ᱡᱮᱮᱢᱮᱢ ᱟᱹᱜᱩᱣᱟᱱ ᱯᱨᱚᱦᱞᱟᱫ ᱯᱩᱨᱛᱤ ᱥᱟᱶᱛᱮ ᱡᱮᱮᱢᱮᱢ ᱠᱟᱹᱢᱤᱭᱟᱹᱨ ᱠᱚᱦᱚᱸ ᱥᱮᱴᱮᱨ ᱠᱚ ᱛᱟᱦᱮᱸ ᱠᱟᱱᱟ᱾ ᱟᱨ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱱᱚᱝᱠᱟ ᱜᱮ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾